ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱯᱳᱭᱞᱳ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱛᱷᱟᱯᱚᱱ ᱮᱱᱟ ᱡᱷᱟᱲᱜᱨᱟᱢ ᱨᱮᱱᱟᱜ ᱠᱟᱱᱫᱚᱰᱤᱦᱟᱹ ᱟᱛᱳ ᱫᱚᱠᱛᱚᱵᱟᱸᱫᱽ ᱢᱳᱲ ᱨᱮ᱾ ᱥᱟᱸᱜᱮ ᱥᱚᱝᱜᱚᱴᱷᱚᱱ ᱠᱚ ᱟᱯᱱᱟᱨ ᱡᱮᱞᱟ ᱟᱨ ᱯᱚᱱᱚᱛ ᱠᱚᱨᱮ ᱦᱩᱞᱜᱟᱹᱨᱤᱭᱟᱹ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱠᱟᱫᱚᱰᱤᱦᱟᱹ ᱟᱛᱳ ᱫᱚᱛᱛᱚᱵᱟᱸᱫᱽ ᱢᱳᱲ ᱨᱮ ᱯᱳᱭᱞᱳ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱢᱩᱴᱷᱟᱹᱱ ᱩᱰᱷᱟᱹᱣ ᱥᱟᱹᱨᱤᱭᱮᱱᱟ᱾ ᱥᱟᱶᱛᱮ ᱞᱟᱠᱪᱟᱨ ᱮᱱᱮᱡ ᱥᱮᱨᱮᱧ ᱠᱚᱦᱚᱸ ᱦᱩᱭᱮᱱᱟ᱾ ᱱᱚᱣᱟ ᱢᱩᱴᱷᱟᱹᱱ ᱩᱰᱷᱟᱹᱣ ᱟᱠᱷᱲᱟ ᱫᱚ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱵᱟᱸᱠᱩᱲᱟ ᱡᱮᱞᱟ ᱟᱨ ᱡᱷᱟᱲᱜᱨᱟᱢ ᱡᱮᱞᱟ ᱠᱚᱢᱤᱴᱤᱭᱟᱜ ᱩᱫᱽᱡᱳᱜᱽ ᱛᱮ ᱦᱩᱭᱮᱱᱟ ᱢᱮᱱᱛᱮ ᱵᱟᱰᱟᱭ ᱟᱠᱟᱱᱟ᱾ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱞᱮᱠᱟᱛᱮ ᱱᱮᱣᱛᱟ ᱯᱮᱲᱟ ᱠᱚᱫᱚᱭ ᱫᱟᱨᱟᱢ ᱠᱮᱫ ᱠᱚᱣᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱢᱩᱴᱷᱟᱹᱱ ᱩᱰᱷᱟᱹᱣ ᱠᱩᱢᱩᱴ ᱯᱚᱨᱤᱥᱚᱫᱽ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱤᱨ ᱦᱤᱯᱤᱲ ᱟᱨ ᱯᱷᱤᱛᱟᱹ ᱜᱮᱫ ᱟᱨ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱳᱭᱮᱥᱴ ᱵᱮᱝᱜᱚᱞ ᱟᱹᱫᱤᱵᱟᱹᱥᱤ ᱰᱮᱵᱷᱞᱚᱯᱢᱮᱱᱴ ᱮᱱᱰ ᱠᱟᱞᱪᱟᱨᱟᱞ ᱵᱳᱨᱰ ᱨᱤᱱᱤᱡ ᱪᱮᱭᱟᱨᱢᱮᱱ ᱵᱚᱝᱜᱚᱵᱷᱩᱥᱚᱱ ᱵᱤᱨᱥᱟ ᱛᱤᱨᱠᱤ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱᱮ ᱩᱰᱷᱟᱹᱣ ᱥᱟᱹᱨᱤ ᱠᱮᱫᱟ᱾ ᱵᱤᱥᱮᱥ ᱚᱛᱤᱛᱷᱤ ᱞᱮᱠᱟᱛᱮ ᱥᱮᱴᱮᱨᱮ ᱛᱟᱦᱮᱸ ᱠᱟᱱᱟ ᱠᱷᱩᱫᱨᱚ ᱳ ᱢᱟᱡᱷᱟᱨᱤ ᱥᱤᱞᱯᱚ ᱟᱨ ᱵᱚᱥᱛᱨᱚ ᱫᱚᱯᱛᱚᱨ ᱨᱤᱱᱤᱡ ᱯᱨᱚᱛᱤᱢᱚᱱᱛᱨᱤ ᱥᱨᱤᱠᱟᱱᱛᱚ ᱢᱟᱦᱟᱛᱚ, ᱯᱚᱥᱪᱤᱢ ᱵᱚᱝᱜᱚ ᱥᱚᱨᱠᱟᱨ, ᱯᱟᱨᱵᱚᱛᱤ ᱥᱚᱨᱮᱱ, ᱚᱯᱷᱤᱥ ᱤᱱᱪᱟᱨᱡᱽ ᱴᱨᱟᱭᱤᱵᱥ ᱢᱚᱱᱤᱴᱚᱨᱤᱝ ᱠᱚᱢᱤᱴᱤ, ᱯᱚᱥᱪᱤᱢ ᱵᱚᱝᱜᱚ ᱥᱚᱨᱠᱟᱨ, ᱠᱷᱚᱜᱮᱱᱫᱨᱚᱱᱟᱛᱷ ᱢᱟᱱᱰᱤ, ᱞᱚᱫᱟ ᱥᱚᱵᱚᱨ ᱠᱚᱞᱭᱟᱱ ᱥᱚᱢᱤᱛᱤ ᱨᱤᱱᱤᱡ ᱥᱚᱵᱷᱟᱯᱚᱛᱤ᱾ ᱟᱨᱦᱚᱸ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱰᱚᱠᱴᱚᱨ ᱥᱤᱵᱥᱚᱝᱠᱚᱨ ᱥᱚᱨᱮᱱ, ᱵᱤᱱᱯᱩᱨ 2 ᱱᱚᱢᱵᱚᱨ ᱵᱞᱚᱠ ᱥᱚᱵᱷᱟᱯᱚᱛᱤ ᱨᱟᱦᱟᱞᱟ ᱦᱟᱸᱥᱫᱟ, ᱡᱟᱢᱵᱚᱱᱤ ᱵᱞᱚᱠ ᱯᱚᱧᱪᱟᱭᱮᱛ ᱥᱚᱢᱤᱛᱤ ᱨᱤᱱᱤᱡ ᱥᱤᱠᱠᱷᱟ, ᱠᱨᱤᱲᱟ ᱳ ᱥᱚᱝᱥᱠᱨᱤᱛᱤ ᱠᱚᱨᱢᱟᱫᱷᱚᱠᱠᱷᱟ ᱠᱩᱱᱟᱹᱢᱤ ᱦᱟᱸᱥᱫᱟ, ᱵᱤᱥᱤᱥᱴᱚ ᱥᱚᱢᱟᱡᱽᱥᱮᱵᱤ ᱚᱨᱡᱩᱱ ᱦᱟᱸᱥᱫᱟ, ᱥᱚᱢᱟᱡᱽᱥᱮᱵᱤ ᱢᱚᱫᱷᱩᱥᱩᱫᱚᱱ ᱢᱩᱨᱢᱩ ᱥᱮᱴᱮᱨ ᱠᱚ ᱛᱟᱦᱮᱸ ᱠᱟᱱᱟ᱾ ᱥᱟᱶᱛᱮ ᱢᱩᱴᱷᱟᱹᱱ ᱩᱰᱷᱟᱹᱣ ᱠᱩᱢᱩᱴ ᱨᱮ ᱥᱚᱵᱷᱟᱯᱚᱛᱤ ᱢᱚᱫᱚᱱ ᱢᱳᱦᱚᱱ ᱢᱟᱱᱰᱤ, ᱯᱚᱨᱤᱥᱚᱫᱽ ᱨᱤᱱᱤᱡ ᱵᱟᱸᱠᱩᱲᱟ ᱤᱭᱩᱱᱤᱴ ᱥᱚᱵᱷᱟᱯᱚᱛᱤ ᱥᱩᱱᱤᱞ ᱠᱩᱢᱟᱨ ᱢᱟᱱᱰᱤ, ᱵᱟᱸᱠᱩᱲᱟ ᱡᱮᱞᱟ ᱤᱭᱩᱱᱤᱴ ᱥᱚᱢᱯᱟᱫᱚᱠ ᱢᱟᱨᱥᱟᱞ ᱴᱩᱰᱩ, ᱯᱚᱨᱤᱥᱚᱫᱽ ᱨᱤᱱᱤᱡ ᱨᱟᱡᱽᱡᱚ ᱚᱨᱜᱟᱱᱟᱭᱡᱤᱝ ᱠᱚᱢᱤᱴᱤ ᱥᱮᱠᱨᱮᱴᱟᱨᱤ ᱢᱤᱞᱚᱱ ᱥᱚᱨᱮᱱ, ᱯᱚᱨᱤᱥᱚᱫᱽ ᱨᱤᱱᱤᱡ ᱡᱷᱟᱲᱜᱨᱟᱢ ᱡᱮᱞᱟ ᱥᱚᱵᱷᱟᱯᱚᱛᱤ ᱥᱚᱯᱚᱱ ᱥᱚᱵᱚᱨ, ᱠᱟᱞᱤᱪᱚᱨᱚᱱ ᱢᱩᱨᱢᱩ, ᱮᱠᱡᱤᱠᱤᱭᱩᱴᱤᱵᱷ ᱢᱮᱢᱵᱟᱨ ᱨᱟᱡᱽᱡᱚ ᱥᱟᱠᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱞᱥᱟᱹᱭ ᱯᱤᱲ ᱨᱤᱱᱤᱡ ᱯᱟᱨᱜᱟᱱᱟ ᱯᱚᱨᱮᱥ ᱠᱤᱥᱠᱩ, ᱯᱚᱥᱪᱤᱢ ᱢᱮᱫᱤᱱᱤᱯᱩᱨ, ᱵᱟᱸᱠᱩᱲᱟ, ᱯᱩᱨᱩᱞᱤᱭᱟᱹ ᱡᱮᱞᱟ ᱟᱨ ᱯᱩᱲᱥᱤ ᱯᱚᱱᱚᱛ ᱡᱷᱟᱲᱠᱷᱚᱸᱰ ᱨᱮᱱ ᱯᱩᱨᱵᱚ ᱥᱤᱝᱵᱷᱩᱢ ᱡᱮᱞᱟ ᱠᱷᱚᱱ ᱦᱚᱸ ᱟᱭᱢᱟ ᱥᱟᱱᱛᱟᱲ ᱟᱹᱫᱤᱵᱟᱹᱥᱤ ᱠᱚ ᱦᱮᱡ ᱠᱟᱛᱮ ᱱᱚᱣᱟ ᱢᱩᱴᱷᱟᱹᱱ ᱩᱰᱷᱟᱹᱣ ᱠᱟᱹᱢᱤ ᱦᱚᱨᱟ ᱟᱨ ᱞᱟᱠᱪᱟᱨ ᱟᱠᱷᱲᱟ ᱠᱚ ᱥᱟᱹᱠᱷᱤ ᱥᱚᱵᱷᱟ ᱞᱮᱫᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱡᱮᱞᱟ ᱨᱮᱱᱟᱜ ᱡᱟᱢᱵᱚᱱᱤ ᱠᱟᱫᱚᱰᱤᱦᱟ ᱫᱚᱛᱛᱚᱵᱟᱸᱫᱽ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ মূর্তি উন্মোচন করেছি এবং সাংস্কৃতিক অনুষ্ঠান করেছি এবং আমাদের সমাজ সচেতনতার জন্য আমরা কার্যক্রম করেছি। আমাদের সমাজটার জন্য আমাদের আমার সুনীল কুমার মান্ডি। হ্যাঁ, তো কি সমাজটা আমার সংগঠন? অখিল ভারতীয় আদিবাসী বিকাশ পরিষদের বাঁকুড়া জেলা সভাপতি সুনীল কুমার মান্ডি। হ্যাঁ, এই বিকাশ পরিষদের উদ্যোগে এই কার্যক্রম চলছে। আমরা মানুষের মধ্যে সচেতনতা করতে চাই এবং আমাদের মনীষীদেরকে চর্চা করতে চাই। তিলকা বাবা, বিরসা বাবা, সিধু কানহু, চাঁদ ভৈরব, রঘুনাথ বাবা, এদেরকে চর্চা করে মানুষের মধ্যে একটা সচেতনতা, মানুষের মধ্যে একটা সামাজিক জাগরণ, মানুষের মধ্যে একটা উন্নতির জাগরণ এবং অধিকারের জাগরণ করতে চাই। আমাদের অধিকার সংবিধানে অনেক আছে, সেই অধিকার আমাদের কাছে পৌঁছাচ্ছে না আজও। সেই অধিকার যাতে আমাদের কাছে পৌঁছায়, তার জন্য আমাদের সকলকে জাগরুক করতে হবে। সাংবিধানিক অধিকার পৌঁছানো সরকারের দায়িত্ব কর্তব্যের মধ্যে পড়ে। সেই দায়িত্ব কর্তব্যে যাতে আমরা আঘাত ফেলতে পারি এবং দায়িত্ব কর্তব্যে যাতে তাদেরকে সচেতন করতে পারি, মানুষের অন্ন, বস্ত্র, বাসস্থান, স্বাস্থ্য, শিক্ষা, শান্তি, স্বাধীনতা, জীবন জীবিকার পথে যাতে মানুষের উন্নতি ঘটাতে পারি, সেই জন্য এই সমাজ আন্দোলন এবং সামাজিক সংস্কার আন্দোলন। ᱧᱩᱛᱩᱢ? ᱧᱩᱛᱩᱢ ᱫᱚ ᱩᱢᱤᱭᱚ ᱠᱩᱢᱟᱨ ᱢᱩᱨᱢᱩ᱾ ᱦᱮᱸ, ᱚᱠᱟ ᱠᱷᱚᱱᱮᱢ ᱦᱮᱡ ᱟᱠᱟᱱᱟ? ᱡᱟᱢᱵᱚᱱᱤ ᱵᱞᱚᱠ, 6 ᱱᱚᱢᱵᱚᱨ ᱚᱧᱪᱚᱞ, ᱫᱷᱟᱱᱮᱢ ᱟᱹᱛᱩ ᱠᱷᱚᱱᱟᱜ᱾ ᱛᱮᱦᱮᱧ ᱱᱚᱰᱮ ᱡᱟᱢᱵᱚᱱᱤ ᱵᱞᱚᱠ ᱨᱮᱱᱟᱜ ᱡᱟᱦᱟᱸ ᱫᱚᱛᱛᱚᱵᱟᱸᱫᱷ ᱠᱟᱫᱚᱰᱤᱦᱟᱹ ᱨᱮ, ᱦᱮᱸ᱾ ᱵᱟᱵᱟ ᱛᱤᱞᱠᱟᱹ ᱢᱟᱹᱡᱷᱤᱭᱟᱜ ᱡᱟᱦᱟᱸ ᱱᱚᱰᱮ ᱢᱩᱴᱷᱟᱹᱱ ᱩᱰᱷᱟᱹᱣ ᱥᱟᱹᱨᱤᱭᱮᱱᱟ, ᱱᱚᱣᱟ ᱤᱫᱤ ᱠᱟᱛᱮ ᱟᱢᱟᱜ ᱢᱮᱥᱮᱡᱽ ᱪᱮᱫ? ᱦᱮᱸ ᱜᱚᱢᱠᱮ, ᱱᱚᱣᱟ ᱫᱚ ᱟᱹᱰᱤ ᱞᱟᱥᱟᱲᱦᱮᱫ, ᱟᱹᱰᱤ ᱱᱟᱯᱟᱭ, ᱟᱹᱰᱤ ᱢᱚᱡᱽ ᱦᱩᱭ ᱟᱠᱟᱱᱟ᱾ ᱱᱚᱣᱟ ᱫᱚ ᱱᱚᱣᱟ ᱟᱵᱚᱣᱟᱜ ᱱᱚᱣᱟ ᱟᱹᱫᱤᱵᱟᱹᱥᱤ ᱱᱟᱜᱟᱢ ᱪᱮᱛᱟᱱ ᱨᱮ ᱱᱩᱭ ᱫᱚ ᱯᱳᱭᱞᱳ ᱡᱮ ᱦᱩᱞᱜᱟᱹᱨᱤᱭᱟᱹ ᱛᱟᱦᱮᱸ ᱠᱟᱱᱟ ᱢᱮᱱᱛᱮ ᱱᱟᱜᱟᱢ ᱥᱟᱠᱟᱢ ᱟᱹᱰᱤ ᱫᱟᱲᱟᱝ ᱜᱮ ᱛᱟᱦᱮᱸ ᱠᱟᱱ ᱛᱟᱭᱟ᱾ ᱛᱚ ᱱᱚᱣᱟ ᱜᱮ ᱩᱭᱦᱟᱹᱨ ᱫᱚᱦᱚ ᱠᱮᱫᱟ ᱵᱚᱱ ᱟᱵᱚ ᱱᱚᱣᱟ ᱮᱞᱟᱠᱟ ᱨᱮ ᱥᱮ ᱱᱚᱣᱟ ᱴᱚᱴᱷᱟ ᱠᱚᱨᱮ, ᱡᱮ ᱱᱩᱭ ᱜᱮ ᱯᱳᱭᱞᱳ ᱨᱮ ᱦᱩᱞᱜᱟᱹᱨᱤᱭᱟᱹ ᱛᱟᱦᱮᱸ ᱠᱟᱱᱟ ᱟᱵᱚᱣᱟᱜ ᱦᱩᱫᱟᱹ ᱫᱤᱥᱚᱢ ᱞᱟᱹᱜᱤᱫ ᱛᱮ᱾ ᱚᱱᱟ ᱥᱟᱞᱟᱜ ᱱᱩᱭᱟᱜ ᱩᱭᱦᱟᱹᱨ ᱥᱟᱶᱛᱮ ᱱᱚᱰᱮᱱ ᱠᱚᱣᱟᱜ ᱡᱟᱦᱟᱸᱭ ᱛᱮᱱ ᱟᱠᱟᱱ, ᱫᱟᱯᱟᱞ ᱟᱠᱟᱱ ᱡᱟᱦᱟᱸ ᱱᱟᱜᱟᱢ ᱠᱚ, ᱱᱩᱭᱟᱜ ᱞᱮᱠᱟᱛᱮ ᱥᱩᱛᱩᱜ ᱨᱟᱠᱟᱵ ᱜᱟᱱᱚᱜᱼᱟ᱾ ᱟᱨ ᱱᱚᱣᱟ 273 ᱥᱮᱨᱢᱟ ᱯᱩᱨᱟᱹᱣ ᱱᱚᱣᱟ ᱡᱟᱱᱟᱢ ᱢᱟᱦᱟ ᱫᱚ ᱟᱵᱚ ᱥᱩᱢᱩᱝ ᱫᱚ ᱵᱟᱝ, ᱥᱟᱱᱟᱢ ᱠᱷᱮᱨᱣᱟᱲ ᱡᱟᱠᱟᱛ ᱨᱮ ᱫᱚ ᱱᱟᱯᱟᱭ ᱜᱮ ᱜᱟᱱ ᱟᱠᱟᱱᱟ᱾ মাঝির এখানে মূর্তি উন্মোচন হলো। আজকে আপনি প্রধান অতিথি হিসেবে এসেছেন। হ্যাঁ। আজকে এই এলাকার আদিবাসী সমাজকে কি বার্তা দেবেন? মানে, এটা আমার আদিবাসী সমাজকে বার্তা এটাই দিচ্ছি কি আমাদেরকে সজাগ হতে হবে। ইতিহাস, আমাদের আদিবাসীদের ইতিহাস তো লুপ্ত করে দিয়েছে, আমাদের আদিবাসীদের ইতিহাস জানতে হবে। আর এই যে মূর্তি আমি উন্মোচন করেছি, এটা আমি মমতা দিদিকে ধন্যবাদ দেব, যিনি ইন্সপায়ার করেছেন কি যতগুলো তোমার লেজেন্ডারি লিডার্স আছে তোমার আদিবাসী সমাজের, সেটা তুমি সামনে রাখো, তোমরা জানার চেষ্টা করো আর তোমরা জানো। এডুকেট হওয়া আর নিজের রাইটকে জানা। যতক্ষণ এডুকেটেড আমরা হব না, রাইট কি কি আছে, সংবিধান কাকে বলে, প্রসিডিওর কাকে বলে, লেজিসলেশন কাকে বলে, না জানলে তো আর হবে না। আগে তো আমাকে জানতে হবে, সেটা এডুকেশনালি এডুকেট করা। আজকে সমাজের অনেক ᱱᱚᱰᱮ ᱜᱟᱞᱢᱟᱨᱟᱣ ᱟᱠᱷᱲᱟ ᱨᱮ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫ ᱨᱤᱱᱤᱡ ᱢᱟᱱᱚᱛᱟᱱ ᱜᱚᱢᱠᱮ ᱞᱟᱹᱭ ᱠᱮᱫᱟᱭ, ᱱᱚᱣᱟ ᱫᱚ ᱛᱤᱞᱠᱟᱹ ᱢᱟᱹᱡᱷᱤᱭᱟᱜ ᱢᱳᱲ ᱞᱮᱠᱟᱛᱮ ᱪᱷᱟᱹᱴᱭᱟᱹᱨᱚᱜ ᱢᱟ᱾ ᱟᱹᱰᱤ ᱥᱟᱹᱜᱩᱱ ᱥᱟᱨᱦᱟᱣ ᱱᱚᱣᱟ ᱨᱮᱭᱟᱜ ᱞᱟᱹᱭ ᱮᱫᱟ᱾ ᱦᱟᱯᱮᱱ ᱫᱤᱱ ᱨᱮ ᱱᱚᱣᱟ ᱡᱟᱭᱜᱟ ᱨᱮ ᱡᱟᱦᱟᱸᱭ ᱥᱟᱱᱛᱟᱲ ᱠᱚ ᱢᱮᱱᱟᱜ ᱵᱚᱱᱟ, ᱱᱚᱰᱮᱱᱟᱜ ᱱᱚᱣᱟ ᱛᱤᱞᱠᱟᱹ ᱢᱟᱹᱡᱷᱤᱭᱟᱜ ᱡᱟᱦᱟᱸ ᱢᱩᱴᱷᱟᱹᱱ ᱢᱮᱱᱟᱜᱼᱟ, ᱱᱚᱣᱟ ᱨᱮ ᱱᱚᱝᱠᱟᱱᱟᱜ ᱫᱤᱱ ᱨᱮᱜᱮ ᱱᱚᱝᱠᱟᱱᱟᱜ ᱥᱟᱹᱜᱩᱱ ᱠᱟᱹᱢᱤ ᱦᱩᱭᱩᱜᱼᱟ, ᱱᱚᱝᱠᱟᱱᱟᱜ ᱢᱟᱹᱱᱟᱱ ᱟᱠᱷᱲᱟ ᱠᱚ ᱥᱟᱯᱲᱟᱣᱟ᱾ ᱱᱤᱭᱟᱹ ᱜᱮ ᱞᱟᱹᱭ ᱠᱟᱛᱮ ᱥᱟᱱᱟᱢ ᱠᱚᱜᱮ ᱤᱧ ᱯᱟᱦᱴᱟ ᱠᱷᱚᱱ ᱟᱨ ᱢᱤᱫ ᱫᱷᱟᱣ ᱢᱟᱱᱚᱛᱟᱱ ᱠᱚᱫᱚ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱤᱧ ᱢᱩᱪᱟᱹᱫ ᱮᱫᱟ᱾ 11 ᱯᱷᱮᱵᱽᱨᱩᱣᱟᱨᱤ 2022, ᱡᱟᱹᱨᱩᱢ ᱢᱟᱦᱟ, ᱵᱷᱟᱨᱚᱛ ᱫᱤᱥᱚᱢ ᱨᱮᱱ ᱦᱩᱞᱜᱟᱹᱨᱤᱭᱟᱹ ᱡᱚᱫᱷᱟ ᱵᱟᱵᱟ ᱛᱤᱞᱠᱟᱹ ᱢᱩᱨᱢᱩᱣᱟᱜ 273 ᱟᱱᱟᱜ ᱥᱮ 272 ᱥᱮᱨᱢᱟ ᱯᱩᱨᱟᱹᱣ ᱡᱟᱱᱟᱢ ᱢᱟᱦᱟ ᱯᱚᱪᱷᱤᱢ ᱵᱚᱝᱜᱚ ᱯᱚᱱᱚᱛ ᱟᱨ ᱟᱥᱟᱢ ᱯᱚᱱᱚᱛ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱩᱣᱟᱹᱱ ᱢᱟᱱᱰᱣᱟ ᱨᱮᱱ ᱥᱚᱦᱮᱫ ᱠᱚ ᱟᱹᱰᱤ ᱢᱟᱱᱚᱛ ᱠᱟᱛᱮᱫ ᱠᱚ ᱢᱟᱱᱟᱣ ᱠᱮᱫᱟ᱾ ᱵᱮᱝᱜᱚᱞ ᱯᱚᱱᱚᱛ ᱨᱮᱭᱟᱜ ᱵᱮᱱᱟᱜᱮᱰᱤᱭᱟᱹ ᱡᱷᱟᱲᱜᱨᱟᱢ ᱯᱟᱹᱴᱷᱩᱣᱟᱹ ᱵᱟᱠᱷᱳᱞ ᱨᱮ ᱵᱮᱱᱟᱜᱮᱰᱤᱭᱟᱹ ᱟᱹᱛᱩ ᱢᱟᱹᱡᱷᱤ ᱱᱟᱭᱠᱮ ᱵᱟᱵᱟ 16 ᱟᱱᱟ ᱢᱮᱥᱟ ᱯᱟᱹᱴᱷᱩᱣᱟᱹ ᱜᱟᱶᱛᱟ ᱨᱮᱱ ᱢᱟᱨᱮ ᱡᱟᱸᱡᱤᱞ ᱢᱟᱱ ᱥᱟᱦᱮᱫ ᱟᱨ ᱡᱩᱣᱟᱹᱱ ᱢᱟᱱᱰᱣᱟ ᱛᱟᱞᱢᱟ ᱠᱩᱢᱩᱴ ᱨᱮᱱ ᱡᱟᱭᱨᱮᱱ ᱢᱟᱱᱚᱛᱟᱱ ᱞᱚᱠᱷᱚᱱ ᱦᱮᱢᱵᱽᱨᱚᱢ ᱥᱮᱴᱮᱨ ᱛᱟᱞᱟᱛᱮ ᱵᱟᱵᱟ ᱛᱤᱞᱠᱟᱹ ᱢᱩᱨᱢᱩᱣᱟᱜ ᱢᱩᱴᱷᱟᱹᱱ ᱨᱮ ᱵᱚᱸᱜᱟ ᱵᱩᱨᱩ ᱵᱟᱦᱟ ᱢᱟᱞᱟ ᱟᱨᱟᱣ ᱟᱛᱮᱫ ᱦᱩᱭ ᱥᱟᱹᱛ ᱮᱱᱟ᱾ ᱵᱤᱱᱯᱩᱨ ᱡᱷᱟᱲᱜᱨᱟᱢ ᱨᱮ ᱯᱟᱹᱴᱷᱩᱣᱟᱹ ᱜᱟᱶᱛᱟᱣᱟᱜ ᱚᱯᱷᱤᱥ ᱚᱲᱟᱜ ᱩᱰᱷᱟᱹᱣ ᱛᱟᱞᱟᱛᱮ ᱵᱟᱵᱟ ᱛᱤᱞᱠᱟᱹᱣᱟᱜ ᱡᱟᱱᱟᱢ ᱢᱟᱦᱟ ᱢᱟᱱᱟᱣ ᱮᱱᱟ᱾ ᱡᱩᱣᱟᱹᱱ ᱢᱟᱱᱰᱣᱟ ᱛᱟᱞᱢᱟ ᱠᱩᱢᱩᱴ ᱨᱮᱱ ᱥᱩᱛᱨᱮᱛ ᱢᱟᱱᱚᱛᱟᱱ ᱢᱚᱦᱮᱱᱫᱨᱚ ᱥᱚᱨᱮᱱ, ᱢᱩᱱᱥᱤᱨᱟᱢ ᱢᱩᱨᱢᱩ, ᱡᱟᱭᱨᱮᱛ ᱵᱤᱱᱯᱩᱨ 2, ᱨᱩᱯᱪᱟᱸᱫᱽ ᱦᱟᱸᱥᱫᱟ, ᱯᱟᱨᱥᱮᱛ ᱵᱤᱱᱯᱩᱨ ᱭᱩᱱᱤᱴ, ᱢᱨᱤᱱᱟᱞ ᱠᱟᱱᱛᱤ ᱢᱟᱱᱰᱤ, ᱡᱟᱭᱨᱮᱛ ᱵᱤᱱᱯᱩᱨ ᱭᱩᱱᱤᱴ, ᱢᱚᱱᱤᱨᱟᱢ ᱢᱮᱥᱟ, ᱜᱟᱶᱛᱟ ᱨᱮᱱ ᱟᱭᱢᱟ ᱥᱚᱦᱮᱫ ᱥᱮᱴᱮᱨ ᱠᱚ ᱛᱟᱦᱮᱸ ᱠᱟᱱᱟ᱾ ᱨᱟᱢᱜᱚᱲ, ᱡᱷᱟᱲᱜᱨᱟᱢ ᱨᱮ ᱡᱩᱣᱟᱹᱱ ᱢᱟᱱᱰᱣᱟ ᱛᱟᱞᱢᱟ ᱠᱩᱢᱩᱴ ᱨᱮᱱ GS ᱢᱟᱱᱚᱛᱟᱱ ᱠᱨᱤᱥᱱᱚ ᱞᱟᱞ ᱦᱟᱸᱥᱫᱟ, ᱡᱩᱣᱟᱹᱱ ᱢᱟᱱᱰᱣᱟ ᱞᱟᱞᱜᱚᱲ ᱵᱞᱚᱠ ᱠᱩᱢᱩᱴ ᱨᱮᱱ ᱯᱟᱨᱥᱮᱛ ᱢᱟᱱᱚᱛᱟᱱ ᱵᱤᱥᱣᱚᱡᱤᱛ ᱦᱟᱸᱥᱫᱟ, ᱢᱟᱱᱚᱛᱟᱱ ᱪᱚᱱᱫᱨᱚ ᱢᱳᱦᱚᱱ ᱦᱮᱢᱵᱨᱚᱢ, ᱯᱟᱨᱥᱮᱛ ᱟᱥᱮᱠᱟ ᱵᱮᱱᱪᱟᱯᱲᱟ ᱪᱟᱸᱜᱟ, ᱫᱤᱞᱮᱥᱣᱚᱨ ᱵᱮᱥᱨᱟ, ᱵᱷᱟᱴ ᱢᱩᱠᱩᱞ ᱞᱤᱴᱟᱹᱯᱤᱲ, ᱢᱟᱹᱡᱷᱤ ᱵᱟᱵᱟ ᱢᱮᱥᱟ ᱜᱟᱶᱛᱟ ᱨᱮᱱ ᱟᱭᱢᱟ ᱥᱚᱦᱮᱫ ᱥᱮᱴᱮᱨ ᱠᱚ ᱛᱟᱦᱮᱸ ᱠᱟᱱᱟ᱾ ᱨᱟᱱᱤᱵᱟᱸᱫᱷ, ᱵᱟᱸᱠᱩᱲᱟ ᱨᱮ ᱣᱮᱞ ᱢᱮᱜᱟᱡᱤᱱ ᱞᱟᱹᱜᱤᱫ ᱡᱟᱭᱜᱟ ᱩᱰᱷᱟᱹᱣ ᱛᱟᱞᱟᱛᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱮᱱᱟ᱾ ᱢᱟᱱᱟᱣ ᱟᱠᱷᱲᱟ ᱨᱮ ᱥᱮᱴᱮᱨ ᱠᱚ ᱢᱩᱫᱽᱨᱮ ᱢᱟᱱᱚᱛᱟᱱ ᱢᱚᱱᱳᱨᱚᱧᱡᱚᱱ ᱢᱟᱱᱰᱤ, ᱥᱩᱛᱨᱮᱛ, ᱡᱩᱣᱟᱹᱱ ᱢᱟᱱᱰᱣᱟ ᱨᱟᱱᱤᱵᱟᱸᱫᱷ ᱵᱞᱚᱠ ᱠᱚᱢᱤᱴᱤ, ᱢᱟᱱᱚᱛᱟᱱ ᱥᱤᱫᱩ ᱢᱟᱱᱰᱤ, ᱡᱚᱜᱽ ᱯᱟᱨᱥᱮᱛ, ᱡᱩᱣᱟᱹᱱ ᱢᱟᱱᱰᱣᱟ ᱨᱟᱱᱤᱵᱟᱸᱫᱷ ᱵᱞᱚᱠ ᱠᱩᱢᱩᱴ᱾ ᱯᱟᱛᱨᱚ ᱥᱟᱭᱮᱫ ᱵᱟᱸᱠᱩᱲᱟ ᱨᱮ ᱥᱮᱴᱮᱨ ᱠᱚ ᱢᱩᱫᱽᱨᱮ ᱢᱟᱱᱚᱛᱟᱱ ᱥᱚᱭᱞᱮᱱ ᱵᱮᱥᱨᱟ, ᱯᱟᱨᱥᱮᱛ, ᱯᱟᱹᱴᱷᱩᱣᱟᱹ ᱜᱟᱶᱛᱟ ᱛᱟᱞᱢᱟ ᱠᱩᱢᱩᱴ, ᱫᱤᱯᱮᱱᱫᱩ ᱵᱟᱥᱠᱮ, ᱡᱟᱭᱨᱮᱛ, ᱯᱟᱹᱴᱷᱩᱣᱟᱹ ᱜᱟᱶᱛᱟ ᱛᱟᱞᱢᱟ ᱠᱩᱢᱩᱴ, ᱢᱟᱱᱚᱛᱟᱱ ᱜᱚᱱᱚᱯᱚᱛᱤ ᱦᱮᱢᱵᱨᱚᱢ, ᱯᱟᱨᱥᱮᱛ, ᱯᱟᱛᱨᱚ ᱥᱟᱭᱮᱫ ᱵᱞᱚᱠ ᱠᱩᱢᱩᱴ, ᱥᱟᱦᱤᱛᱛᱚ ᱢᱩᱨᱢᱩ, ᱥᱩᱛᱨᱮᱛ, ᱯᱟᱛᱨᱚ ᱥᱟᱭᱮᱫ ᱵᱞᱚᱠ ᱠᱩᱢᱩᱴ, ᱢᱟᱱᱚᱛᱟᱱ ᱯᱚᱧᱪᱟᱱᱚᱱ ᱢᱩᱨᱢᱩ, ᱯᱟᱨᱥᱮᱛ, ᱯᱟᱛᱨᱚ ᱥᱟᱭᱮᱫ ᱟᱹᱫᱤᱵᱟᱹᱥᱤ ᱣᱮᱞᱯᱷᱮᱭᱟᱨ ᱥᱳᱥᱟᱭᱴᱤ, ᱢᱟᱱᱚᱛᱟᱱ ᱱᱤᱥᱤᱛ ᱠᱩᱢᱟᱨ ᱦᱮᱢᱵᱨᱚᱢ, ᱯᱚᱱᱚᱛ ᱯᱟᱨᱜᱟᱱᱟ ᱦᱟᱹᱨᱭᱟᱹᱲ ᱵᱤᱨ ᱵᱩᱨᱩ BJMPM ᱢᱮᱥᱟ ᱮᱢᱟᱱ ᱜᱟᱹᱠᱷᱩᱲᱟᱱ ᱠᱚ᱾ ᱵᱟᱱᱫᱣᱟᱱ ᱯᱩᱨᱩᱞᱤᱭᱟ ᱨᱮᱫᱚ ᱢᱟᱱᱚᱛᱟᱱ ᱥᱟᱢᱟᱱᱟᱢ ᱢᱟᱱᱰᱤ, ᱡᱚᱜᱽ ᱥᱩᱛᱨᱮᱛ, ᱯᱟᱹᱴᱷᱩᱣᱟᱹ ᱜᱟᱶᱛᱟ ᱯᱚᱥᱪᱤᱢ ᱵᱚᱝᱜᱚ ᱯᱚᱱᱚᱛ ᱠᱩᱢᱩᱴ, ᱢᱟᱱᱚᱛᱟᱱ ᱟᱫᱤᱛᱛᱚ ᱠᱩᱢᱟᱨ ᱢᱩᱨᱢᱩ, ᱯᱟᱨᱥᱮᱛ, ᱯᱟᱹᱴᱷᱩᱣᱟᱹ ᱜᱟᱶᱛᱟ ᱯᱩᱨᱩᱞᱤᱭᱟ ᱡᱮᱞᱟ ᱠᱩᱢᱩᱴ, ᱢᱟᱱᱚᱛᱟᱱ ᱥᱩᱥᱟᱹᱨ ᱢᱟᱱᱰᱤ, ᱯᱟᱨᱥᱮᱛ, ᱵᱟᱱᱫᱣᱟᱱ ᱵᱞᱚᱠ ᱠᱚᱢᱤᱴᱤ ᱢᱮᱥᱟ ᱮᱢᱟᱱ ᱢᱟᱱᱚᱛᱟᱱ ᱠᱚ᱾ ᱨᱚᱜᱷᱩᱱᱟᱛᱷᱯᱩᱨ ᱯᱩᱨᱩᱞᱤᱭᱟ ᱨᱮ ᱢᱟᱱᱚᱛᱟᱱ ᱵᱤᱢᱚᱞ ᱵᱟᱥᱠᱮ, ᱥᱩᱛᱨᱮᱛ, ᱯᱟᱹᱴᱷᱩᱣᱟᱹ ᱜᱟᱶᱛᱟ ᱨᱚᱜᱷᱩᱱᱟᱛᱷᱯᱩᱨ ᱥᱟᱵ ᱰᱤᱵᱷᱤᱥᱚᱱ ᱭᱩᱱᱤᱴ, ᱥᱚᱧᱡᱚᱭ ᱥᱚᱨᱮᱱ ᱢᱮᱥᱟ ᱟᱭᱢᱟ ᱜᱟᱹᱠᱷᱩᱲᱟᱱ ᱠᱚ᱾ ᱟᱡᱚᱫᱤᱭᱟᱹ ᱵᱩᱨᱩ ᱯᱩᱨᱩᱞᱤᱭᱟ ᱨᱮ ᱢᱟᱱᱟᱣ ᱥᱩᱥᱤᱞ ᱢᱩᱨᱢᱩ, ᱯᱟᱨᱥᱮᱛ ᱡᱩᱣᱟᱹᱱ ᱢᱟᱱᱰᱣᱟ ᱠᱟᱞᱤᱨᱟᱢ ᱢᱩᱨᱢᱩ ᱥᱟᱶᱛᱮ ᱮᱢᱟᱱ ᱜᱟᱹᱠᱷᱩᱲᱟᱱ ᱠᱚ᱾ ᱟᱥᱟᱢ ᱯᱚᱱᱚᱛ ᱨᱮᱱᱟᱜ ᱢᱟᱱᱟᱣ ᱟᱠᱷᱲᱟ ᱥᱟᱹᱠᱷᱤ ᱥᱚᱵᱷᱟ ᱨᱮ ᱢᱟᱱᱚᱛᱟᱱ ᱥᱩᱱᱤᱞ ᱢᱩᱨᱢᱩ, ᱡᱚᱜᱽ ᱯᱟᱨᱥᱮᱛ, ᱯᱟᱹᱴᱷᱩᱣᱟᱹ ᱜᱟᱶᱛᱟ ᱛᱟᱞᱢᱟ ᱠᱩᱢᱩᱴ, ᱵᱩᱫᱤᱨᱟᱢ ᱵᱟᱥᱠᱮ, ᱟᱥᱟᱢ ᱯᱚᱱᱚᱛ ᱠᱩᱢᱩᱴ ᱫᱤᱥᱟᱹ ᱩᱫᱩᱜᱤᱡ, ᱢᱟᱱᱚᱛᱟᱱ ᱥᱩᱱᱫᱚᱨ ᱦᱟᱸᱥᱫᱟ, ᱯᱟᱨᱥᱮᱛ ᱟᱥᱟᱢ ᱯᱚᱱᱚᱛ ᱠᱩᱢᱩᱴ, ᱵᱩᱫᱤᱨᱟᱢ ᱢᱟᱱᱰᱤ, ᱯᱟᱨᱥᱮᱛ ᱡᱩᱣᱟᱹᱱ ᱢᱟᱱᱰᱣᱟ ᱟᱥᱟᱢ ᱯᱚᱱᱚᱛ ᱠᱩᱢᱩᱴ, ᱥᱟᱵᱟᱱ ᱵᱟᱥᱠᱮ, ᱥᱩᱛᱨᱮᱛ ᱟᱥᱟᱢ ᱯᱚᱱᱚᱛ ᱠᱩᱢᱩᱴ, ᱠᱤᱥᱴᱩ ᱥᱚᱨᱮᱱ, ᱯᱟᱨᱥᱮᱛ ᱡᱚᱭᱯᱩᱨ ᱟᱧᱪᱚᱞᱤᱠ ᱠᱩᱢᱩᱴ ᱟᱥᱟᱢ᱾ ᱜᱟᱶᱛᱟ ᱨᱮᱱ ᱡᱟᱡᱤᱞᱢᱟᱱ ᱥᱟᱥᱮᱛ ᱠᱚ ᱵᱟᱵᱟ ᱛᱤᱞᱠᱟᱹ ᱢᱩᱨᱢᱩᱣᱟᱜ ᱞᱟᱹᱲᱦᱟᱹᱭ ᱱᱟᱜᱟᱢ ᱫᱤᱥᱩᱣᱟᱹ ᱠᱚᱴᱷᱮᱱ ᱞᱟᱹᱭ ᱯᱟᱥᱱᱟᱣ ᱛᱟᱞᱟᱛᱮ ᱱᱤᱛᱚᱜ ᱟᱹᱫᱤᱵᱟᱹᱥᱤ ᱥᱟᱱᱛᱟᱲ ᱥᱟᱶᱛᱟ ᱵᱟᱧᱪᱟᱣ ᱞᱟᱹᱜᱤᱫ, ᱡᱟᱹᱛᱤ ᱵᱟᱧᱪᱟᱣ ᱞᱟᱹᱜᱤᱫ ᱢᱤᱫᱴᱟᱝ ᱵᱟᱵᱟ ᱛᱤᱞᱠᱟᱹ ᱞᱟᱹᱠᱛᱤ ᱢᱮᱱᱛᱮ ᱠᱚ ᱢᱚᱱᱮᱭᱮᱫᱟ᱾ ᱡᱟᱦᱟᱸᱭ ᱟᱹᱫᱤᱢ ᱫᱚ ᱤᱝᱨᱮᱡᱟᱜ ᱢᱮᱫ ᱢᱮᱫ ᱠᱚᱭᱚᱜ ᱠᱟᱛᱮ ᱢᱮᱱ ᱞᱮᱫᱟᱭ, "ᱟᱞᱮᱭᱟᱜ ᱦᱟᱥᱟ, ᱟᱞᱮᱭᱟᱜ ᱪᱟᱥ, ᱟᱞᱮ ᱫᱚ ᱠᱷᱟᱡᱽᱱᱟ ᱵᱟᱞᱮ ᱮᱢᱚᱜᱼᱟ᱾" ᱡᱟᱹᱛᱤ ᱵᱟᱧᱪᱟᱣ, ᱦᱟᱥᱟ ᱵᱟᱧᱪᱟᱣ ᱞᱟᱹᱜᱤᱫ ᱡᱟᱦᱟᱸᱭ ᱫᱚᱭ ᱢᱚᱱᱮ ᱞᱮᱫᱟ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱡᱚᱫᱤᱭᱟᱹ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾